ᱦᱮᱞᱳ, ᱥᱟᱱᱟᱢ ᱠᱚ ᱡᱚᱦᱟᱨ ᱜᱮ᱾ ᱟᱨ ᱤᱧᱟᱹᱜ ᱤᱭᱩᱴᱤᱭᱩᱵ ᱪᱮᱱᱮᱞ ᱨᱮ ᱥᱟᱱᱟᱢ ᱠᱚ ᱤᱧ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱪᱮᱫ ᱞᱮᱠᱟ, ᱚᱲᱟᱜ ᱨᱮ ᱢᱤᱱᱟᱹᱧᱟ ᱟᱨ ᱜᱟᱯᱟ ᱠᱟᱱ ᱜᱮᱭᱟ 25 ᱛᱟᱹᱨᱤᱠᱷ, ᱛᱮᱦᱮᱧ ᱫᱚ 24 ᱛᱟᱹᱨᱤᱠᱷ, 24 ᱰᱤᱥᱮᱢᱵᱚᱨ᱾ ᱟᱫᱚ ᱱᱤᱛᱚᱜ ᱯᱚᱨᱚᱵᱽ ᱵᱚᱞᱚᱭᱮᱱᱟ ᱵᱟᱝ, ᱠᱷᱨᱤᱥᱢᱟᱥ᱾ ᱟᱫᱚ ᱛᱮᱦᱮᱧ ᱫᱚ ᱯᱮᱲᱟ ᱦᱚᱲᱚᱜ ᱤᱧ ᱪᱟᱞᱟᱜ ᱠᱟᱱᱟ᱾ ᱦᱟᱱᱛᱮ ᱥᱩᱨ ᱧᱚᱜ ᱨᱮᱜᱮ ᱟᱢᱥᱤᱜᱩᱲᱤ ᱠᱚ ᱢᱮᱛᱟᱜ ᱠᱟᱱᱟ᱾ ᱟᱫᱚ ᱚᱱᱛᱮ ᱪᱟᱞᱟᱜ ᱪᱟᱞᱟᱜ ᱟᱨ ᱱᱚᱰᱮ ᱵᱟᱡᱟᱨ ᱧᱟᱢᱚᱜᱼᱟ, ᱜᱟᱨᱚ ᱵᱟᱡᱟᱨ᱾ ᱟᱫᱚ ᱛᱮᱦᱮᱧ ᱫᱚ ᱚᱱᱟ ᱜᱟᱨᱚ ᱵᱟᱡᱟᱨ ᱫᱚ ᱟᱹᱰᱤ ᱠᱟᱡᱟᱠ ᱜᱮ ᱵᱷᱤᱲᱚᱜᱼᱟ᱾ ᱟᱫᱚ ᱫᱮᱞᱟ ᱚᱱᱟ ᱜᱟᱨᱚ ᱵᱟᱡᱟᱨ ᱨᱮᱱᱟᱜ ᱛᱮᱦᱮᱧᱟᱜ ᱵᱷᱤᱲ ᱟᱨ ᱛᱮᱦᱮᱧᱟᱜ ᱠᱷᱨᱤᱥᱢᱟᱥ ᱥᱚᱯᱤᱝ ᱤᱧ ᱩᱫᱩᱜ ᱟᱵᱚᱱᱟ᱾ ᱤᱧ ᱫᱚ ᱵᱟᱹᱧ ᱠᱤᱨᱤᱧᱟ ᱪᱮᱫ ᱠᱚ, ᱤᱧ ᱫᱚ ᱠᱷᱟᱹᱞᱤᱧ ᱩᱫᱩᱜ ᱟᱵᱚᱱᱟ᱾ ᱫᱮᱞᱟ ᱛᱚᱵᱮ ᱛᱮᱦᱮᱧᱟᱜ ᱵᱞᱚᱜ ᱵᱚᱱ ᱮᱦᱚᱵ ᱠᱟᱜ ᱞᱮᱜᱮ᱾ ᱪᱮᱫ ᱵᱟᱡᱟᱨ ᱵᱷᱟᱜᱟᱣ ᱱᱟᱯᱮ? ᱜᱩᱨ, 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 ᱜᱩᱨ᱾ ᱟᱫᱚᱢ ᱠᱚᱫᱚ ᱠᱚ ᱵᱟᱡᱟᱨ ᱵᱷᱟᱜᱟᱣ ᱱᱟ, ᱟᱫᱚᱢ ᱠᱚᱫᱚ ᱱᱤᱛᱚᱜ ᱠᱚ ᱢᱚᱦᱰᱟᱣ ᱠᱟᱱᱟ ᱵᱟᱡᱟᱨ ᱥᱮᱫ᱾ ᱛᱤᱭᱟᱹᱜ ᱱᱟ, ᱛᱤᱭᱟᱹᱜ ᱱᱟ, ᱛᱤᱭᱟᱹᱜ ᱱᱟ᱾ ᱛᱚᱵᱮ ᱵᱟᱭᱤᱠ ᱤᱧ ᱫᱚᱦᱚ ᱠᱟᱫᱟ ᱱᱚᱛᱮ ᱨᱮ, ᱟᱨ ᱱᱤᱛᱚᱜ ᱫᱚᱧ ᱵᱚᱞᱚ ᱞᱮᱱ ᱜᱮ ᱵᱟᱡᱟᱨ ᱥᱮᱫ᱾ ᱮ ᱵᱳᱢᱟ, ᱵᱳᱢᱟ, ᱵᱳᱢᱟ᱾ ᱟᱹᱰᱤ ᱵᱷᱤᱲ ᱛᱮ ᱚᱠᱟ ᱥᱮᱫ ᱛᱮ ᱵᱟᱝ ᱵᱚᱞᱚ ᱪᱟᱞᱟᱜ, ᱟᱹᱰᱤ ᱵᱷᱤᱲ ᱟᱨ ᱵᱷᱤᱲ᱾ ᱚᱠᱚᱨ ᱚᱠᱟ ᱥᱮᱫ ᱨᱮ ᱯᱚᱴᱠᱟ ᱯᱚᱴᱠᱟ᱾ ᱮᱭ, ᱛᱚᱯᱷᱟ ᱱᱟᱢᱵᱟᱨ 1, ᱫᱤᱞ ᱱᱟᱢᱵᱟᱨ 1᱾ ᱱᱚᱣᱟ ᱛᱮᱫᱚ ᱪᱮᱫ ᱠᱚ ᱵᱟᱝ ᱠᱚ᱾ ᱟᱦᱟ, ᱟᱹᱰᱤ ᱵᱷᱤᱲ ᱠᱟᱱ ᱜᱮᱭᱟ᱾ ᱟᱫᱚ ᱵᱷᱤᱲ ᱛᱟᱞᱟ ᱛᱮᱜᱮ ᱯᱟᱨᱚᱢ ᱪᱟᱞᱟᱜ ᱦᱩᱭᱩᱜᱼᱟ᱾ ᱱᱚᱛᱮ ᱫᱚ ᱜᱚᱨᱚᱢᱟ᱾ ᱯᱷᱚᱴᱠᱟ, ᱯᱷᱚᱴᱠᱟ᱾ ᱟᱨ ᱪᱮᱫ ᱠᱚ? ᱦᱟᱱᱮ ᱧᱮᱞ ᱠᱚᱯᱮ, ᱦᱟᱱᱛᱮ ᱪᱩᱲᱤ, ᱯᱟᱜᱽᱨᱟ, ᱮᱠᱮᱵᱟᱨᱮ ᱵᱷᱚᱨᱟᱣ ᱨᱮᱠᱚ ᱵᱮᱥᱛᱚ ᱪᱟᱵᱟᱣ ᱠᱟᱱᱟ, ᱟᱹᱰᱤ ᱵᱷᱤᱲ ᱜᱮᱭᱟ᱾ ᱟᱫᱚ ᱟᱹᱰᱤ ᱫᱷᱩᱲᱤ ᱠᱟᱱᱟ ᱛᱚ, ᱚᱱᱟᱛᱮ ᱱᱚᱣᱟ ᱢᱩᱠᱷᱟᱹᱨ ᱫᱚᱧ ᱞᱟᱜᱟᱣ ᱠᱟᱜ ᱞᱮᱜᱮ, ᱟᱨ ᱠᱷᱟᱡ ᱫᱚ ᱵᱟᱝ ᱦᱩᱭᱩᱜᱼᱟ, ᱢᱟᱸᱫᱟ ᱪᱟᱵᱟᱧᱟ ᱟᱨ ᱠᱷᱟᱡ ᱫᱚ᱾ ᱟᱨ ᱵᱚᱥ ᱢᱤᱫᱴᱮᱡ ᱢᱮᱱᱟᱭ ᱛᱟᱹᱞᱤᱧᱟ, ᱯᱟᱹᱧᱪᱩ᱾ ᱱᱩᱭ ᱛᱟᱹᱞᱤᱧ ᱞᱤᱧ ᱫᱟᱬᱟᱱ ᱠᱟᱱᱟ᱾ 40 ᱴᱟᱠᱟ, 40 ᱴᱟᱠᱟ, ᱵᱟᱯ ᱨᱮ, ᱱᱮᱛᱟᱨ ᱟᱹᱰᱤ ᱫᱟᱢ ᱫᱟᱢ ᱱᱟ᱾ ᱥᱮᱫᱟᱭ ᱞᱮ ᱠᱤᱨᱤᱧᱮᱫ ᱠᱟᱱ ᱛᱟᱦᱮᱸᱫ 20 ᱴᱟᱠᱟ ᱛᱮᱜᱮ, ᱱᱮᱛᱟᱨ ᱫᱚ ᱡᱩᱜᱽ ᱦᱚᱸ ᱤᱭᱟᱹ ᱪᱟᱞᱟᱣ ᱱᱟ ᱛᱷᱚᱨ, ᱚᱱᱟᱛᱮ ᱫᱟᱢ ᱦᱚᱸ ᱰᱷᱮᱨ ᱪᱟᱞᱟᱣ ᱱᱟ᱾ ᱥᱮ ᱪᱮᱫ ᱫᱚᱠᱟᱱᱤ ᱵᱟᱹᱵᱩ? Happy New. ᱱᱩᱠᱩ ᱠᱩᱲᱤ ᱠᱚ ᱢᱮᱱᱟᱜ ᱠᱚ ᱛᱟᱞᱮᱭᱟ, ᱵᱟᱪᱷᱟᱣ ᱫᱟᱠᱚ᱾ ᱩᱭ ᱢᱤᱫ ᱦᱚᱲ᱾ ᱚᱠᱚᱨ ᱪᱮᱫ ᱠᱚᱢ ᱠᱤᱨᱤᱧ ᱠᱮᱜᱼᱟ ᱟᱢ ᱫᱚ? ᱱᱚᱛᱮ ᱠᱚᱭᱚᱜ ᱢᱮ᱾ ᱵᱟᱡᱟᱨ ᱨᱮᱢ ᱦᱤᱡᱩᱜ ᱟᱨ ᱪᱟ ᱵᱟᱢ ᱧᱩᱭ ᱫᱚ ᱠᱟᱛᱷᱟ ᱜᱮ ᱵᱟᱝ ᱠᱟᱱᱟ ᱛᱷᱚᱨ᱾ ᱥᱮ ᱪᱮᱫ ᱯᱮ ᱢᱮᱱ ᱠᱮᱜᱼᱟ? ᱟᱫᱚ ᱟᱹᱞᱤᱧ ᱦᱚᱸᱞᱤᱧ ᱵᱚᱞᱚᱭᱮᱱᱟ, ᱟᱫᱚ ᱱᱚᱰᱮ ᱟᱹᱞᱤᱧ ᱦᱚᱸ ᱪᱟ ᱞᱤᱧ ᱧᱩᱭᱟ᱾ ये है सिंगड़ा, छोटकू छोटकू सिंगड़ा। ᱪᱟ ᱫᱚᱞᱤᱧ ᱧᱩ ᱠᱮᱫᱟ, ᱟᱹᱰᱤ ᱥᱤᱵᱤᱞ ᱜᱮ ᱛᱟᱦᱮᱸ ᱠᱟᱱᱟ᱾ ᱟᱨ ᱚᱠᱟ ᱥᱮᱫ ᱵᱟᱝ ᱤᱧ ᱩᱫᱩᱜ ᱟᱵᱚᱱ, ᱟᱹᱰᱤ ᱵᱷᱤᱲ ᱢᱟ ᱵᱷᱤᱲ ᱜᱮ ᱧᱮᱞᱚᱜ ᱠᱟᱱ᱾ ᱟᱨ ᱱᱩᱠᱩ ᱦᱤᱨᱳ ᱠᱚ ᱦᱮᱡ ᱵᱟᱲᱟ ᱠᱟᱱᱟ᱾ ᱦᱤᱨᱳ, ᱪᱮᱫ ᱮᱢ ᱠᱤᱨᱤᱧ ᱠᱮᱫᱟ? ᱥᱮ ᱡᱚᱛᱚ ᱜᱮ ᱱᱟᱣᱟ ᱱᱟᱣᱟ ᱜᱮᱛᱟᱢᱟ ᱟᱢ ᱫᱚ? ᱱᱟᱣᱟ ᱱᱟᱣᱟ ᱜᱮᱛᱟᱭᱟ ᱵᱚᱞᱮ, ᱟᱫᱚ ᱪᱮᱫ ᱮ ᱠᱤᱨᱤᱧᱟ ᱱᱩᱭ ᱫᱚ? ᱛᱚᱵᱮ ᱱᱚᱰᱮ ᱠᱷᱚᱡ ᱫᱚ ᱪᱤᱞᱤᱢ ᱠᱚᱭᱚᱜ ᱠᱚ ᱠᱟᱱᱟ? ᱠᱩᱲᱤ? ᱠᱩᱲᱤ ᱵᱚᱞᱮ ᱠᱚᱭᱚᱜ ᱠᱟᱠᱚ ᱠᱟᱱᱟ᱾ ᱢᱮ, ᱚᱱᱟ ᱠᱚ ᱞᱮᱸᱡᱮᱨ ᱞᱮᱸᱡᱮᱨ ᱜᱮ ᱧᱮᱞᱚᱜ ᱠᱟᱱ, ᱚᱱᱟ ᱠᱚᱫᱚ ᱛᱤᱱᱟᱹᱜ ᱜᱟᱱ? 950, ᱥᱤᱝᱜᱮᱞ ᱯᱤᱥ ᱢᱟᱱᱮ ᱠᱷᱟᱹᱞᱤ ᱚᱱᱟ ᱢᱚᱛᱚᱭ? ᱚ, ᱠᱷᱟᱹᱞᱤ ᱯᱟᱹᱧᱪᱤ ᱢᱚᱛᱚᱭ᱾ ᱟᱨ ᱥᱮᱴ ᱠᱷᱟᱡ ᱫᱚ ᱛᱤᱱᱟᱹᱜ? ᱥᱮᱴ ᱠᱷᱟᱡ ᱫᱚ 2000᱾ ᱟᱨ ᱟᱪᱪᱷᱟ, ᱠᱚᱲᱟ ᱦᱚᱲ ᱰᱮᱸᱜᱟ ᱫᱟᱹᱲᱤᱭᱟᱜ ᱞᱮᱠᱟ ᱯᱟᱹᱧᱪᱤ? ᱦᱮᱸ? ᱚ ᱦᱚᱸ, ᱰᱮᱸᱜᱟ ᱫᱟᱹᱲᱤᱭᱟᱜ ᱞᱮᱠᱟ ᱯᱟᱹᱧᱪᱤ ᱫᱚ ᱵᱚᱞᱮ ᱪᱟᱵᱟᱭᱮᱱᱟ᱾ ᱟᱫᱚ ᱫᱮᱨᱤ ᱧᱚᱜ ᱜᱤᱧ ᱥᱮᱴᱮᱨ ᱮᱱᱟ ᱛᱚ᱾ ᱟᱨ ᱱᱚᱜᱼᱚᱭ 4 ᱵᱟᱡᱟ ᱯᱟᱨᱚᱢ ᱮᱱᱟ, ᱟᱫᱚ ᱱᱤᱛᱚᱜ ᱵᱟᱡᱟᱨ ᱢᱟ ᱵᱚᱱᱫᱚᱜ ᱞᱟᱹᱜᱤᱫ ᱠᱟᱱ᱾ ᱱᱤᱛᱚᱜ ᱢᱟ ᱱᱚᱜᱼᱚᱭ ᱠᱚ ᱠᱷᱟᱹᱞᱤ ᱪᱟᱵᱟ ᱠᱮᱫᱟ, ᱦᱟᱱᱮ ᱮᱠᱮᱱ ᱵᱟᱵᱮᱨ ᱱᱤᱛᱚᱜ ᱫᱚ ᱥᱟᱨᱮᱡ ᱠᱟᱱᱟ᱾ ᱟᱫᱚ ᱱᱮᱠᱥᱴ ᱴᱟᱭᱤᱢ ᱟᱨᱦᱚᱸᱧ ᱩᱫᱩᱜ ᱟᱵᱚᱱᱟ᱾ ᱚ, ᱡᱚᱞᱦᱟ ᱫᱚ ᱵᱟᱠᱚ ᱪᱟᱵᱟᱣ ᱠᱟᱱᱟ ᱛᱮᱦᱮᱧ ᱫᱷᱟᱹᱨᱤᱡ ᱫᱚ᱾ ᱩᱱᱤ ᱦᱟᱱᱛᱮ ᱨᱮ ᱢᱮᱱᱟᱭ ᱜᱮᱭᱟ ᱡᱚᱞᱦᱟ ᱦᱚᱸ, ᱟᱫᱚ ᱩᱱᱤᱭᱟᱜ ᱦᱚᱸ ᱛᱷᱚᱲᱟ ᱜᱟᱱᱤᱧ ᱩᱫᱩᱜ ᱟᱵᱚᱱ ᱞᱟᱹᱜᱤᱫ ᱥᱮ᱾ ᱟᱫᱚ ᱵᱚᱞᱮ ᱡᱷᱟᱲᱠᱷᱚᱸᱰ ᱠᱷᱚᱡ ᱟᱹᱜᱩᱭᱟ, ᱟᱫᱚ ᱢᱟᱥᱮ ᱡᱷᱟᱲᱠᱷᱚᱸᱰ ᱚᱠᱟ ᱠᱷᱚᱱᱮᱢ ᱟᱹᱜᱩᱭᱟ? ᱦᱤᱨᱚᱱᱯᱩᱨ᱾ ᱚ, ᱡᱷᱟᱲᱠᱷᱚᱸᱰ ᱦᱤᱨᱚᱱᱯᱩᱨ? ᱦᱮᱸ᱾ ᱦᱤᱨᱚᱱᱯᱩᱨ, ᱟᱪᱪᱷᱟ, ᱟᱪᱪᱷᱟ, ᱴᱷᱤᱠ ᱜᱮᱭᱟ᱾ ᱦᱮᱸ᱾ ᱟᱫᱚ ᱴᱷᱤᱠ ᱜᱮ, ᱪᱮᱫ ᱠᱚ ᱢᱮᱱᱟ, ᱡᱚᱞᱦᱟ ᱦᱚᱸ ᱵᱟᱠᱚ ᱪᱟᱵᱟᱣ ᱠᱟᱱᱟ᱾ ᱟᱫᱚ ᱩᱱᱠᱩ ᱠᱚ ᱟᱹᱜᱩᱭᱮᱫᱟ ᱡᱷᱟᱹᱞ ᱡᱷᱟᱹᱞ ᱠᱷᱚᱱ᱾ ᱟᱫᱚ ᱱᱤᱛᱚᱜ ᱫᱚ ᱦᱚᱲ ᱦᱚᱸᱠᱚ ᱮᱦᱚᱵ ᱮᱱᱟ, ᱟᱫᱚ ᱟᱹᱰᱤ ᱢᱚᱡᱟᱜ ᱠᱟᱛᱷᱟ ᱠᱟᱱ ᱜᱮᱭᱟ᱾ ᱟᱨ ᱧᱮᱞ ᱠᱟᱜ ᱞᱮᱜᱮ ᱪᱮᱫ ᱠᱚ ᱧᱟᱢᱚᱜ ᱠᱟᱱᱟ ᱦᱟᱸᱜ᱾ ᱢᱟᱢ ᱡᱩᱛᱩᱜ ᱠᱟᱱᱟ ᱥᱮ ᱵᱟᱝ? ᱦᱮᱸ? ᱡᱩᱛᱩᱜ ᱠᱟᱱᱟᱢ ᱥᱮ ᱵᱟᱝ? ᱦᱮᱸ, ᱢᱟ ᱫᱚ᱾ ᱮᱭ ᱠᱩᱲᱤ, ᱚᱠᱚᱨ ᱪᱮᱫ ᱠᱚᱢ ᱥᱟᱣᱫᱟ ᱠᱮᱫ? ᱳᱭ, ᱚᱠᱚᱨ, ᱚᱠᱚᱨ ᱱᱚᱛᱮ ᱦᱚᱭᱛᱮ᱾ ᱫᱮᱱ, ᱟᱞᱮ ᱦᱚᱸ ᱮᱢᱟᱣᱞᱮ ᱢᱮ᱾ ᱫᱮᱱ, ᱤᱧ ᱦᱚᱸ ᱡᱚᱢᱟᱜ ᱫᱮᱱ, ᱫᱮᱱ, ᱫᱮᱱ᱾ ᱱᱚᱛᱮ ᱜᱚᱫ ᱢᱮ, ᱱᱚᱛᱮ ᱠᱷᱚᱡ᱾ ᱨᱮᱡ ᱢᱮᱭᱟᱹᱧ, ᱫᱮᱱ᱾ ᱱᱚᱛᱮ ᱜᱚᱫ ᱢᱮ, ᱫᱮᱱ, ᱢᱤᱫᱴᱮᱡ ᱜᱟᱱ ᱤᱢᱟᱹᱧ ᱢᱮ᱾ ᱵᱟᱭ ᱤᱢᱟᱹᱧᱟ ᱵᱚᱞᱮ ᱡᱚᱢᱟᱜ᱾ ᱮᱭ, ᱤᱱᱟᱹᱜ ᱚᱭᱱᱟᱭ ᱫᱟᱭ᱾ ᱮᱢᱚᱱᱟ ᱱᱚᱣᱟ ᱢᱩᱠᱷᱟᱹᱨ ᱫᱚᱧ ᱚᱪᱚᱜ ᱠᱮᱫᱟ, ᱡᱚᱢᱟᱜ ᱦᱚᱸ ᱵᱟᱠᱚ ᱮᱢᱟᱣᱫᱤᱧᱟ᱾ ᱛᱚᱵᱮ ᱱᱚᱣᱟ ᱵᱟᱡᱟᱨ ᱨᱮᱱᱟᱜ ᱫᱚ ᱱᱤᱱᱟᱹᱜ ᱜᱤᱧ ᱩᱫᱩᱜᱟ᱾ ᱱᱤᱛᱚᱜ ᱫᱚᱧ ᱪᱟᱞᱟᱜᱼᱟ ᱚᱲᱟᱜ ᱥᱮᱫ ᱜᱮ᱾ ᱟᱫᱚ ᱦᱚᱸᱜᱼᱚᱭ ᱛᱤᱱᱟᱹᱜ ᱤᱧ ᱫᱟᱲᱮᱭᱟᱫᱟᱧ ᱩᱫᱩᱜ ᱟᱵᱚᱱᱟ᱾ ᱟᱹᱰᱤ ᱵᱷᱤᱲ ᱜᱮ, ᱟᱹᱰᱤ ᱵᱷᱤᱲ ᱠᱟᱱ ᱜᱮᱭᱟ᱾ ᱚᱠᱟ ᱥᱮᱫ ᱛᱤᱱᱟᱹᱜ ᱮᱢ ᱵᱚᱞᱚᱜᱼᱟ, ᱨᱤᱰᱟᱹ ᱪᱤᱨᱟᱹ ᱤᱧ ᱜᱤᱧ ᱜᱮᱡᱮᱨ ᱪᱟᱞᱟᱜ ᱪᱟᱵᱟᱜᱼᱟ ᱟᱨ ᱠᱷᱟᱡ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱭ ᱫᱚ ᱱᱮᱰᱮ ᱜᱮ᱾ ᱡᱚᱛᱚ ᱠᱚ ᱡᱚᱦᱟᱨ᱾